ᱨᱩᱢ ᱜᱮᱝᱴᱚᱠ ᱨᱮᱱᱟᱜ᱾ ᱱᱚᱜᱼᱚᱭ ᱱᱚᱣᱟᱴᱟᱜ ᱨᱩᱢ᱾ ᱱᱚᱜᱼᱚᱭ ᱜᱮᱝᱴᱚᱠ ᱞᱮ ᱪᱟᱞᱟᱜ ᱠᱟᱱᱟ᱾ ᱟᱫᱚ ᱱᱚᱸᱰᱮ ᱠᱷᱚᱱᱟᱜ ᱩᱰᱩᱠ ᱦᱩᱭᱱᱟ᱾ ᱦᱟᱱᱮ ᱪᱮᱛᱟᱱ ᱞᱮ ᱛᱟᱦᱮᱸ ᱠᱟᱱᱟ, ᱪᱮᱛᱟᱱ ᱠᱷᱚᱱᱟᱜ ᱞᱟᱛᱟᱨ ᱞᱮ ᱟᱬᱜᱚᱭᱮᱱᱟ᱾ ᱟᱨ ᱱᱚᱸᱰᱮ ᱜᱟᱹᱰᱤ ᱛᱟᱞᱮ ᱞᱟᱛᱟᱨ ᱨᱮ ᱰᱷᱚᱜᱟᱲ ᱰᱷᱚᱜᱚᱨ, ᱰᱷᱟᱜᱟᱲ ᱰᱷᱚᱜᱚᱨ ᱪᱟᱞᱟᱜᱼᱟ ᱦᱟᱸᱜ᱾ ᱚᱠᱟᱭᱮᱱᱟ ᱩᱠᱩᱨ ᱜᱟᱹᱰᱤ? ᱟᱨ ᱱᱚᱜᱼᱚᱭ ᱱᱤᱛᱚᱜ ᱜᱮᱝᱴᱚᱠ ᱞᱮ ᱩᱴᱷᱟᱹᱜ ᱠᱟᱱᱟ᱾ ᱱᱚᱸᱰᱮ 2 ᱫᱤᱱ, ᱟᱵᱟᱨ ᱜᱮᱝᱴᱚᱠ ᱨᱮ ᱟᱵᱟᱨ ᱛᱤᱱᱟᱹᱜ ᱫᱤᱱ? ᱦᱳᱭ, ᱜᱮᱝᱴᱚᱠ ᱞᱮ ᱪᱟᱞᱟᱜ ᱠᱟᱱᱟ᱾ ᱟᱹᱰᱤ ᱢᱟᱨᱟᱝ ᱨᱟᱥᱛᱟ ᱱᱚᱸᱰᱮ ᱠᱷᱚᱱᱟᱜ᱾ ᱱᱚᱜᱼᱚᱭ ᱜᱟᱹᱰᱤ ᱞᱳᱰᱤᱝ ᱪᱟᱹᱞᱩᱜ ᱠᱟᱱ ᱛᱟᱞᱮᱭᱟ, ᱟᱫᱚᱞᱮ ᱪᱟᱞᱟᱜ ᱠᱟᱱᱟ ᱜᱮᱝᱴᱚᱠ᱾ ᱟᱨ ᱱᱚᱜᱼᱚᱭ ᱜᱟᱹᱰᱤ ᱛᱟᱞᱮ, ᱜᱟᱹᱰᱤ ᱛᱟᱞᱮ᱾ ᱟᱨ ᱱᱚᱜᱼᱚᱭ ᱥᱤᱠᱤᱢ ᱨᱮᱱᱟᱜ ᱜᱟᱹᱰᱤ ᱠᱟᱱᱟ, ᱚᱱᱟ ᱦᱚᱛᱮᱡ ᱜᱮ ᱚᱱᱛᱮ ᱵᱚᱞᱚ ᱫᱟᱲᱮᱭᱟᱜᱼᱟ, ᱵᱟᱠᱷᱟᱱ ᱱᱚᱛᱮᱱᱟᱜ ᱜᱟᱹᱰᱤ ᱠᱚᱫᱚ ᱵᱟᱝ ᱵᱚᱞᱚᱱᱟ᱾ ᱟᱵᱚ ᱳᱭᱮᱥᱴ ᱵᱮᱝᱜᱚᱞ ᱨᱮᱱᱟᱜ ᱫᱚ ᱵᱟᱝ ᱵᱚᱞᱚᱱᱟ, ᱮᱠᱢᱟᱛᱨᱚ ᱥᱤᱠᱤᱢ ᱨᱮᱱᱟᱜ ᱜᱟᱹᱰᱤ ᱜᱮ ᱚᱱᱛᱮ ᱵᱚᱞᱚᱱᱟ᱾ ᱢᱟ ᱛᱟᱦᱚᱞᱮ, ᱱᱚᱜᱼᱚᱭ ᱜᱟᱹᱰᱤ, ᱩᱱᱤ ᱥᱮᱛᱟ, ᱥᱮᱛᱟ ᱢᱤᱥᱮᱫ ᱞᱮᱭᱟᱭ, ᱩᱱᱤ ᱥᱮᱛᱟ ᱟᱞᱮ ᱥᱚᱸᱜᱮ ᱛᱟᱦᱮᱸ ᱠᱟᱱᱟ᱾ ᱥᱮᱛᱟ ᱦᱮᱡ ᱮᱱᱟᱭ ᱟᱞᱮ ᱨᱮᱱ᱾ ᱱᱚᱜᱼᱚᱭ ᱥᱠᱚᱣᱟᱥ, ᱥᱠᱚᱣᱟᱥ ᱡᱚᱜ ᱛᱟᱠᱚ ᱱᱚᱛᱮ ᱫᱚ ᱟᱹᱰᱤ ᱠᱚᱢ ᱠᱚᱢ ᱛᱮ ᱧᱟᱢᱚᱜ ᱜᱮᱭᱟ᱾ ᱱᱚᱜᱼᱚᱭ ᱥᱠᱚᱣᱟᱥ ᱱᱟᱹᱲᱤ ᱞᱮᱠᱟ, ᱦᱚᱛᱚᱫ ᱞᱮᱠᱟ ᱱᱟᱹᱲᱤᱜ ᱜᱮᱭᱟ ᱟᱨ ᱡᱚᱜ ᱜᱮᱭᱟ, ᱚᱱᱟ ᱫᱚᱢᱮ ᱠᱚ ᱡᱚᱢ ᱜᱮᱭᱟ, ᱟᱹᱞᱩ ᱞᱮᱠᱟ ᱠᱚ ᱡᱚᱢ ᱜᱮᱭᱟ᱾ ᱚᱱᱟ ᱢᱤᱫᱴᱟᱝ ᱡᱤᱱᱤᱥ ᱥᱠᱚᱣᱟᱥ᱾ गाँव जैसे। ओ, इधर ही तो रुका था ना? कोई क्या नाम था? तीस्ता। हाँ, तीस्ता नदी का त्रिवेणी, त्रिवेणी व्यू, তাই তো? तीस्ता नदी। ᱦᱮᱸ, ᱛᱨᱤᱵᱮᱱᱤ ᱵᱷᱤᱭᱩ᱾ ᱫᱟᱜ ᱡᱚᱨᱚᱜ ᱠᱟᱱᱟ ᱦᱟᱱᱛᱮ ᱱᱟᱛᱮ ᱠᱷᱚᱱ᱾ ᱱᱚᱣᱟ ᱜᱮ ᱤᱭᱟᱹ ᱠᱟᱱᱟ, ᱠᱞᱤᱱᱟᱨ ᱠᱚ ᱤᱭᱟᱹ ᱠᱟᱱᱟ᱾ यहाँ से देखो। আমার দিকে পালাচ্ছে এরপরে। হ্যাঁ, দাঁড়াবো। দারুণ নাজারা, সো বিউটিফুল, একদম দারুণ। पाथर तो नहीं मिल रहा। ᱟᱨ ᱱᱚᱰᱮ ᱫᱚ ᱟᱹᱰᱤ ᱢᱚᱡᱽ ᱵᱩᱡᱷᱟᱹᱜ ᱠᱟᱱᱟ᱾ ᱟᱨ ᱱᱚᱰᱮ ᱠᱷᱚᱱᱟᱜ ᱜᱮ ᱛᱤᱥᱛᱟ ᱱᱚᱫᱤ ᱫᱚ ᱱᱚᱣᱟ ᱫᱤᱥᱚᱢ ᱠᱷᱚᱱᱟᱜ ᱜᱮ ᱥᱩᱨᱩ ᱠᱟᱱᱟ᱾ ᱟᱨ ᱱᱚᱛᱮ ᱢᱤᱫ ᱫᱷᱟᱣ ᱦᱮᱡ ᱞᱮᱱᱠᱷᱟᱱ ᱫᱚ ᱢᱚᱱᱮ ᱦᱩᱭᱩᱜ ᱡᱮᱱᱚ ᱢᱟᱱᱮ ᱥᱟᱨᱛᱷᱚᱠ ᱮᱱ ᱛᱤᱧᱟᱹ ᱟᱨᱠᱤ ᱦᱤᱡᱩᱜ᱾ ᱟᱵᱟᱨ ᱢᱤᱫ ᱫᱷᱟᱣ ᱦᱮᱡ ᱞᱮᱱᱠᱷᱟᱱ ᱫᱚ ᱵᱟᱨ ᱵᱟᱨ ᱦᱤᱡᱩᱜ ᱜᱮ ᱥᱟᱱᱟ ᱜᱮᱭᱟ, ᱠᱤᱪᱷᱩ ᱠᱚᱨᱟᱨ ᱵᱟᱹᱱᱩᱜᱼᱟ᱾ ᱧᱮᱞ ᱛᱮᱜᱮ᱾ ᱢᱟᱱᱮ ᱱᱚᱣᱟ ᱧᱮᱞ ᱨᱮᱱᱟᱜ ᱫᱨᱤᱥᱥᱚ ᱛᱮᱜᱮ, ᱵᱟᱝ? ᱦᱳᱭ᱾ ᱦᱟᱱᱟ ᱫᱷᱟᱨᱮ ᱵᱩᱨᱩ, ᱵᱩᱨᱩ ᱛᱟᱞᱟ ᱛᱟᱞᱟᱛᱮ ᱤᱭᱟᱹ ᱦᱤᱡᱩᱜ ᱠᱟᱱᱟ ᱟᱨᱠᱤ᱾ ᱫᱟᱜ᱾ ᱦᱟᱱᱟ ᱵᱩᱨᱩ ᱱᱟᱣᱟ ᱵᱩᱨᱩᱢ ᱧᱮᱧᱟᱢᱟ᱾ ᱱᱚᱜᱼᱚᱭ ᱱᱚᱰᱮ ᱟᱞᱮ ᱡᱷᱚᱛᱚ ᱚᱲᱟᱜ ᱦᱚᱲ ᱯᱷᱳᱴᱳ ᱛᱩᱞᱟᱹᱣ ᱨᱮ ᱵᱮᱥᱛᱚ᱾ ᱱᱚᱝᱠᱟᱱᱟᱜ ᱫᱨᱤᱥᱥᱚ ᱫᱚ ᱵᱟᱝ ᱧᱮᱞ ᱧᱟᱢᱚᱜ ᱜᱮᱭᱟ ᱥᱮ᱾ ᱛᱤᱦᱤᱧ ᱫᱚ ᱱᱚᱣᱟ ᱵᱟᱥᱛᱚᱵ ᱨᱤᱧ ᱧᱮᱞᱮᱜᱼᱟ, ᱟᱨ ᱦᱟᱱᱮ ᱫᱟᱜ ᱪᱟᱹᱞᱩᱜ ᱠᱟᱱᱟ, ᱟᱨ ᱦᱟᱱᱟ ᱫᱷᱟᱨᱮ ᱜᱮ ᱢᱤᱫᱴᱟᱝ ᱵᱷᱤᱭᱩ ᱯᱚᱭᱮᱱᱴ, ᱛᱨᱤᱵᱮᱱᱤ ᱵᱷᱤᱭᱩ ᱠᱷᱚᱱᱟᱜ ᱦᱟᱱᱛᱮ ᱠᱷᱚᱱᱟᱜ ᱞᱮ ᱧᱮᱞ ᱞᱮᱜᱼᱟ, ᱟᱨ ᱱᱚᱛᱮ ᱠᱷᱚᱱᱟᱜ ᱧᱮᱞ ᱦᱩᱭᱩᱜ ᱠᱟᱱᱟ ᱱᱤᱛᱚᱜ ᱫᱚ᱾ ᱚᱱᱛᱮ ᱠᱷᱚᱱᱟᱜ ᱛᱤᱥᱛᱟ ᱱᱚᱫᱤ ᱦᱤᱡᱩᱜ ᱠᱟᱱᱟ, ᱚᱱᱮ ᱚᱱᱛᱮ ᱠᱷᱚᱱᱟᱜ ᱦᱤᱡᱩᱜ ᱠᱟᱱᱟ ᱛᱤᱥᱛᱟ ᱱᱚᱫᱤ, ᱦᱟᱱᱮ ᱵᱩᱨᱩ ᱪᱮᱛᱟᱱ ᱥᱮᱫ ᱠᱷᱚᱱᱟᱜ᱾ ᱨᱤᱢᱤᱞ ᱟᱨ ᱚᱱᱟ ᱫᱚ ᱢᱤᱫ ᱟᱠᱟᱱᱟ ᱯᱩᱨᱟᱹ, ᱨᱤᱢᱤᱞ ᱟᱨ ᱵᱩᱨᱩ ᱢᱤᱫ ᱩᱛᱟᱹᱨ ᱟᱠᱟᱱᱟ᱾ ᱚᱱᱛᱮ ᱠᱷᱚᱱᱟᱜ ᱦᱤᱡᱩᱜ ᱠᱟᱱᱟ, ᱪᱮᱛᱟᱱ ᱥᱮᱫ ᱠᱷᱚᱱᱟᱜ ᱦᱮᱡ ᱛᱮ ᱱᱚᱝᱠᱟ ᱛᱮ ᱦᱤᱡᱩᱜ ᱠᱟᱱᱟ, ᱱᱚᱝᱠᱟᱛᱮ ᱵᱟᱹᱲᱪᱩᱝ ᱵᱟᱹᱲᱪᱩᱝ᱾ ᱱᱚᱰᱮ ᱫᱚ ᱡᱮᱢᱚᱱ ᱧᱮᱞᱛᱮ ᱡᱩᱛ ᱜᱮᱭᱟ, ᱛᱮᱢᱚᱱ ᱵᱚᱛᱚᱨ ᱦᱚᱸ ᱵᱩᱡᱷᱟᱹᱜ ᱠᱟᱱᱟ᱾ ᱡᱟ ᱡᱚᱝᱜᱚᱞ, ᱡᱟ ᱵᱤᱨ ᱛᱟᱞᱟᱨᱮ ᱫᱟᱜ ᱪᱟᱹᱞᱩᱜ ᱠᱟᱱᱟ᱾ ᱟᱨ ᱱᱚᱰᱮ ᱚᱲᱟᱜ ᱫᱩᱣᱟᱹᱨ ᱢᱮᱱᱟᱜᱼᱟ, ᱢᱤᱫᱴᱟᱝ ᱵᱟᱨᱭᱟ ᱱᱚᱰᱮ ᱢᱮᱱᱟᱜ ᱠᱚᱣᱟ᱾ ᱱᱚᱜᱼᱚᱭ ᱡᱩᱢ ᱠᱟᱛᱮᱧ ᱩᱫᱩᱜ ᱮᱫᱟ, ᱱᱚᱜᱼᱚᱭ ᱧᱮᱞᱚᱜ ᱠᱟᱱᱟ ᱠᱚ, ᱴᱩᱠ ᱴᱟᱠ ᱦᱟᱸᱰᱮ ᱱᱟᱰᱮ ᱚᱲᱟᱜ ᱠᱚ ᱧᱮᱞᱚᱜ ᱠᱟᱱᱟ᱾ ᱟᱨ ᱟᱹᱰᱤ ᱫᱟᱨᱩᱱ ᱧᱮᱞᱚᱜ ᱠᱟᱱᱟ, ᱢᱮᱫ ᱛᱮ ᱧᱮᱞ ᱮᱛᱚ ᱪᱮᱦᱨᱟ ᱵᱩᱡᱷᱟᱹᱜ ᱠᱟᱱᱟ᱾ ᱡᱟᱦᱟᱸ ᱵᱳᱭ ᱨᱤᱧ ᱧᱮᱞ ᱞᱮᱜᱼᱟ, ᱚᱱᱟ ᱱᱤᱛᱚᱜ ᱵᱟᱥᱛᱚᱵ ᱨᱤᱧ ᱧᱮᱞᱮᱜᱼᱟ᱾ ᱟᱨ ᱱᱚᱰᱮ ᱫᱚ ᱫᱟᱜ ᱠᱤᱪᱷᱩ ᱦᱟᱱᱛᱮ ᱠᱷᱚᱱᱟᱜ ᱮᱴᱟᱜ ᱪᱷᱳᱴᱳ ᱠᱷᱟᱴᱳ ᱱᱟᱹᱭ ᱠᱷᱚᱱᱟᱜ ᱟᱨᱚ ᱢᱮᱥᱟᱜ ᱠᱟᱱᱟ ᱱᱚᱰᱮ᱾ ᱟᱨ ᱱᱚᱰᱮ ᱫᱚ ᱱᱚᱜᱼᱚᱭ ᱱᱚᱸᱰᱮ ᱫᱚ ᱚᱲᱟᱜ ᱫᱩᱣᱟᱹᱨ ᱯᱩᱨᱟᱹ, ᱱᱚᱸᱰᱮ ᱞᱚᱡᱽ ᱠᱚ ᱢᱮᱱᱟᱜᱼᱟ, ᱱᱚᱸᱰᱮ ᱦᱚᱸ ᱛᱟᱦᱮᱱ ᱨᱮᱱᱟᱜ ᱢᱤᱫᱴᱟᱝ ᱡᱟᱭᱜᱟ ᱢᱮᱱᱟᱜᱼᱟ, ᱮᱠᱫᱚᱢ ᱫᱟᱜ ᱥᱩᱨ ᱨᱮ ᱟᱨᱠᱤ᱾ ᱱᱚᱸᱰᱮ ᱦᱚᱸᱠᱚ ᱛᱟᱦᱮᱱ ᱜᱮᱭᱟ᱾ ᱫᱤᱛᱤᱭᱚ ᱵᱟᱨ ᱦᱮᱡ ᱦᱩᱭ ᱞᱮᱠᱷᱟᱱ ᱱᱚᱸᱰᱮ ᱛᱟᱦᱮᱱ ᱦᱩᱭᱩᱜᱼᱟ, ᱟᱥᱟ ᱦᱩᱭᱩᱜ ᱠᱟᱱᱟ᱾ ᱱᱚᱝᱠᱟᱱᱟᱜ ᱡᱟᱭᱜᱟ ᱟᱹᱰᱤ ᱪᱮᱦᱨᱟ, ᱟᱹᱰᱤ ᱪᱮᱦᱨᱟ᱾ ᱟᱨ ᱱᱤᱛᱚᱜ ᱫᱚ ᱥᱤᱠᱤᱢ ᱞᱮ ᱵᱚᱞᱚᱭᱮᱱᱟ, ᱥᱤᱠᱤᱢ ᱵᱚᱰᱟᱨ ᱞᱮ ᱵᱚᱞᱚᱭᱮᱱᱟ᱾ ᱟᱨ ᱱᱤᱭᱟᱹ ᱡᱟᱭᱜᱟ ᱫᱚ ᱦᱩᱭᱩᱜ ᱠᱟᱱᱟ ᱨᱟᱝᱯᱳ, ᱨᱟᱝᱯᱳ ᱡᱟᱭᱜᱟ ᱨᱮᱱᱟᱜ ᱧᱩᱛᱩᱢ᱾ ᱱᱚᱣᱟ ᱵᱟᱡᱟᱨ ᱜᱷᱟᱴ ᱠᱚ ᱧᱮᱞᱚᱜ ᱠᱟᱱᱟ᱾ ᱱᱚᱸᱰᱮ ᱜᱮ ᱱᱟᱹᱭ ᱯᱟᱨᱚᱢ ᱠᱟᱛᱮ ᱜᱮ ᱟᱫᱚ ᱵᱚᱰᱟᱨ ᱥᱩᱨᱩᱭᱮᱱᱟ᱾ ᱵᱟᱡᱟᱨ ᱜᱷᱟᱴ ᱠᱚ ᱱᱚᱝᱠᱟ᱾ ᱟᱨ ᱱᱚᱸᱰᱮ ᱫᱚ ᱟᱹᱰᱤ ᱡᱳᱨ ᱜᱚᱨᱚᱢ ᱠᱟᱱᱟ, ᱱᱚᱸᱰᱮ ᱡᱚᱛᱷᱮᱥᱴᱚ ᱜᱚᱨᱚᱢ ᱠᱟᱱᱟ, ᱵᱷᱟᱜᱮ ᱜᱮ ᱥᱤᱛᱩᱝ, ᱟᱹᱰᱤ ᱡᱳᱨᱮ ᱥᱤᱛᱩᱝ ᱮᱫᱟ ᱟᱨ ᱜᱚᱨᱚᱢ ᱦᱚᱸ ᱜᱚᱨᱚᱢ ᱠᱟᱱᱟ᱾ ᱟᱨ ᱱᱤᱛᱚᱜ ᱱᱚᱸᱰᱮ ᱫᱚ ᱢᱟᱥᱠ ᱴᱟᱠᱥ ᱠᱚ ᱦᱚᱨᱚᱜ ᱠᱚ ᱞᱟᱹᱭᱟ, ᱦᱚᱨᱚᱜ ᱟᱠᱟᱫ ᱠᱚ ᱡᱚᱛᱚ ᱦᱚᱲ ᱜᱮ ᱢᱟᱥᱠ, ᱡᱟᱥᱴ ᱵᱚᱰᱟᱨ ᱯᱟᱨᱚᱢ ᱞᱟᱹᱜᱤᱫ ᱟᱨᱠᱤ᱾ ᱛᱟᱨᱯᱚᱨ ᱛᱚ ᱚᱠᱚᱭ ᱦᱚᱸ ᱢᱟᱥᱠ ᱫᱚ ᱵᱟᱠᱚ ᱦᱚᱨᱚᱜ ᱮᱫᱟ, ᱚᱱᱟ ᱫᱚ ᱥᱟᱵᱷᱟᱵᱤᱠ᱾ ᱮᱠᱷᱚᱱᱳ ᱟᱨᱚ ᱡᱟᱦᱟᱸ ᱛᱤᱱᱟᱹᱜ ᱞᱮ ᱦᱮᱡ ᱠᱟᱱᱟ, ᱩᱱᱟᱹᱜ ᱴᱟ ᱟᱨᱚ ᱦᱤᱡᱩᱜ ᱦᱩᱭᱩᱜ ᱛᱟᱞᱮᱭᱟ, ᱚᱨᱫᱷᱮᱠ ᱴᱟ ᱯᱨᱟᱭ ᱟᱨᱚ᱾ ᱨᱟᱝᱯᱳ, ᱨᱟᱝᱯᱳ ᱵᱟᱡᱟᱨ᱾ ᱱᱚᱛᱮ ᱫᱚ ᱢᱚᱱᱮ ᱦᱩᱭᱩᱜ ᱠᱟᱱᱟ ᱟᱵᱚ ᱥᱮᱫ ᱠᱷᱚᱱᱟᱜ ᱦᱚᱸ ᱱᱚᱛᱮ ᱫᱚ ᱟᱨᱚ ᱰᱷᱮᱨ ᱜᱮ ᱜᱟᱹᱰᱤ ᱜᱷᱚᱲᱟ ᱢᱮᱱᱟᱜᱼᱟ, ᱟᱨᱚ ᱰᱷᱮᱨ ᱜᱮ ᱵᱩᱡᱷᱟᱹᱜ ᱠᱟᱱᱟ᱾ ᱜᱟᱹᱰᱤ ᱪᱷᱟᱲᱟ ᱛᱚ ᱵᱟᱢ ᱦᱮᱡ ᱫᱟᱲᱮᱭᱟᱜᱼᱟ ᱥᱮ᱾ ᱟᱫᱚ ᱛᱤᱥᱛᱟ ᱱᱚᱫᱤ ᱫᱷᱟᱨᱮ ᱫᱷᱟᱨᱮ ᱛᱮᱞᱮ ᱪᱟᱞᱟᱜ ᱠᱟᱱᱟ᱾ ᱮᱱᱛᱮ ᱱᱚᱜᱼᱚᱭ ᱧᱮᱞᱚᱜ ᱠᱟᱱᱟ ᱠᱮᱱᱮᱞ ᱞᱟᱛᱟᱨ ᱞᱟᱛᱟᱨ ᱛᱮ ᱮᱠᱫᱚᱢ, ᱦᱮᱸ ᱥᱮ᱾ ᱱᱤᱛᱚᱜ ᱫᱚ ᱥᱤᱠᱤᱢ ᱨᱮᱱᱟᱜ ᱛᱚᱯᱟᱠᱷᱟᱞᱤ ᱡᱟᱭᱜᱟ ᱨᱮ ᱢᱮᱱᱟᱜ ᱞᱮᱭᱟ᱾ ᱟᱨ ᱱᱚᱣᱟ ᱫᱚ ᱨᱟᱱᱤᱠᱷᱳᱞᱟ ᱠᱮᱱᱮᱞ ᱥᱩᱨ ᱨᱮ ᱢᱮᱱᱟᱜᱼᱟ, ᱡᱟᱦᱟᱸ ᱠᱮᱱᱮᱞ ᱫᱚ ᱛᱤᱥᱛᱟ ᱥᱟᱶ ᱡᱚᱲᱮᱱ ᱟᱠᱟᱱᱟ᱾ ᱟᱨ ᱱᱚᱰᱮ ᱢᱤᱫᱴᱟᱝ ᱤᱭᱩᱱᱤᱵᱷᱟᱨᱥᱤᱴᱤ ᱢᱮᱱᱟᱜᱼᱟ, ᱥᱤᱠᱤᱢ ᱨᱮᱱᱟᱜ ᱴᱚᱯ ᱤᱭᱩᱱᱤᱵᱷᱟᱨᱥᱤᱴᱤ, ᱢᱮᱫᱷᱟᱵᱤ ᱤᱭᱩᱱᱤᱵᱷᱟᱨᱥᱤᱴᱤ᱾ ᱟᱨ ᱱᱚᱰᱮ ᱫᱚ ᱦᱮᱡ ᱟᱠᱟᱱᱟᱞᱮ ᱟᱨ ᱡᱟᱢ ᱩᱛᱟᱹᱨ ᱟᱠᱟᱱᱟ, ᱤᱭᱟᱹ ᱠᱚ ᱟᱹᱰᱤ ᱡᱳᱨ ᱞᱟᱭᱤᱱ ᱩᱛᱟᱹᱨ ᱟᱠᱟᱱᱟ ᱜᱟᱹᱰᱤ ᱠᱚ ᱯᱚᱨ ᱯᱚᱨ᱾ ᱪᱤᱠᱟᱹᱜ ᱠᱟᱱ ᱪᱚᱝ, ᱛᱤᱱ ᱜᱷᱟᱹᱲᱤᱡ ᱞᱟᱜᱟᱜ ᱠᱳᱱᱳ ᱴᱷᱤᱠ ᱵᱟᱹᱱᱩᱜᱼᱟ᱾ ᱡᱟᱢ ᱡᱩᱫᱤ ᱫᱚᱢᱮ ᱛᱟᱦᱮᱱᱟ ᱟᱹᱰᱤ ᱜᱷᱟᱹᱲᱤᱡ ᱞᱟᱜᱟᱜᱼᱟ, ᱵᱟᱝᱠᱷᱟᱱ ᱫᱚ ᱞᱚᱜᱚᱱ ᱜᱮᱢ ᱥᱮᱴᱮᱨᱟ᱾ ᱱᱚᱜᱼᱚᱭ ᱢᱤᱫᱴᱟᱝ ᱱᱟᱣᱟ ᱠᱚ ᱡᱩᱛᱮᱜᱼᱟ᱾ ᱱᱚᱣᱟ ᱡᱩᱫᱤ ᱠᱚ ᱡᱩᱛᱟ, ᱛᱟᱦᱚᱞᱮ ᱠᱷᱟᱱ ᱫᱚ ᱱᱚᱰᱮ ᱡᱮᱢ ᱵᱟᱝ ᱛᱟᱦᱮᱱᱟ ᱜᱟᱹᱰᱤ ᱨᱮᱱᱟᱜ᱾ ᱱᱚᱜᱼᱚᱭ ᱜᱟᱹᱰᱤ ᱨᱮᱱᱟᱜ ᱡᱮᱢ ᱱᱚᱣᱟᱭ ᱞᱟᱹᱭ ᱦᱚᱪᱚᱭᱟ, ᱰᱨᱟᱭᱵᱷᱟᱨ ᱵᱟᱹᱵᱩ ᱞᱟᱹᱭ ᱦᱚᱪᱚᱭᱟ ᱟᱨᱠᱤ᱾ ᱚᱸᱰᱮ ᱫᱚ ᱫᱷᱚᱥ ᱠᱟᱱᱟ᱾ ᱱᱚᱣᱟ ᱜᱮ ᱡᱷᱚᱛᱚ ᱠᱷᱚᱱᱟᱜ ᱵᱚᱛᱚᱨ, ᱡᱟᱹᱯᱩᱫ ᱫᱤᱱ ᱦᱮᱡ ᱞᱮᱱᱠᱷᱟᱱ ᱫᱚ ᱡᱚᱠᱷᱚᱱ ᱠᱩᱥᱤ ᱫᱷᱚᱥ ᱫᱟᱲᱮᱭᱟᱜᱼᱟ, ᱚᱱᱟ ᱜᱮ ᱵᱚᱛᱚᱨ᱾ ᱱᱤᱛᱚᱜ ᱫᱚ ᱛᱚᱵᱩ ᱥᱤᱛᱩᱝ ᱫᱤᱱ ᱠᱟᱱᱛᱮ ᱫᱷᱚᱥ ᱨᱮᱱᱟᱜ ᱵᱚᱛᱚᱨ ᱫᱚ ᱵᱟᱹᱱᱩᱜᱼᱟ, ᱵᱟᱠᱷᱟᱱ ᱫᱚ ᱡᱟᱹᱯᱩᱫ ᱫᱤᱱ ᱫᱚ ᱱᱤᱭᱟᱹ ᱜᱮ ᱫᱷᱚᱥ, ᱡᱚᱠᱷᱚᱱ ᱛᱚᱠᱷᱚᱱ ᱡᱟᱦᱟᱸ ᱨᱮ ᱫᱷᱚᱥ ᱜᱚᱫᱚᱜᱼᱟ᱾ ᱢᱤᱫ ᱫᱷᱟᱣ ᱟᱴᱚᱠ ᱞᱮᱱ ᱫᱚ ᱟᱴᱚᱠ ᱨᱮᱜᱮᱢ ᱛᱟᱦᱮᱱᱟ, ᱱᱤᱭᱟᱹ ᱜᱮ ᱦᱩᱭᱩᱜ ᱠᱟᱱᱟ ᱡᱷᱟᱢᱮᱞᱟ᱾ ᱦᱮᱸ? ᱦᱳᱭ, ᱛᱤᱱ ᱵᱷᱳᱨ ᱵᱟᱠᱚ ᱯᱷᱟᱨᱪᱟᱭᱟ, ᱥᱚᱸᱜᱮ ᱥᱚᱸᱜᱮ ᱫᱚᱠᱚ ᱯᱷᱟᱨᱪᱟᱭᱟ ᱥᱮ ᱪᱮᱫ? ᱥᱚᱢᱚᱭ ᱞᱟᱜᱟᱜᱼᱟ᱾ ᱱᱚᱜᱼᱚᱭ, ᱱᱚᱣᱟ ᱢᱤᱫᱴᱟᱝ ᱫᱷᱚᱥ ᱠᱟᱱᱟ ᱱᱚᱝᱠᱟ, ᱦᱟᱱᱮ ᱪᱮᱛᱟᱱ ᱠᱷᱚᱱᱟᱜ ᱟᱬᱜᱚ ᱠᱟᱱᱟ᱾ ᱦᱟᱱᱮ ᱪᱮᱛᱟᱱ ᱠᱷᱚᱱᱟᱜ ᱟᱬᱜᱚ ᱠᱟᱱᱟ, ᱨᱟᱥᱛᱟ ᱜᱷᱟᱴ ᱠᱚ ᱱᱚᱝᱠᱟ ᱠᱟᱱᱟ᱾ ᱱᱤᱛᱚᱜ ᱫᱚᱠᱚ ᱡᱩᱛᱮᱫ ᱛᱮ ᱱᱚᱝᱠᱟ ᱢᱚᱴᱟᱢᱩᱴᱤ ᱥᱟᱨᱟᱣ ᱠᱟᱱᱟ, ᱜᱟᱹᱰᱤ ᱠᱚ ᱪᱟᱞᱟᱜ ᱠᱟᱱᱟ᱾ ᱧᱩᱨᱩ ᱠᱚᱜ ᱠᱷᱟᱱ ᱫᱚ ᱟᱨᱚ ᱡᱟᱢᱚᱜ᱾ ᱱᱚᱜᱼᱚᱭ ᱫᱟᱜ ᱠᱚ ᱟᱬᱜᱚᱱ ᱠᱟᱱᱟ ᱱᱚᱝᱠᱟ᱾ ᱡᱟᱞᱟᱢ ᱛᱮᱠᱚ ᱛᱚᱞ ᱟᱠᱟᱫᱼᱟ᱾ ᱦᱳᱭ, ᱡᱟᱞ ᱛᱮᱠᱚ ᱛᱚᱞ ᱟᱠᱟᱫᱼᱟ᱾ ᱚᱱᱟ ᱦᱚᱸ ᱡᱟ ᱡᱟᱞ ᱫᱚ ᱵᱟᱝ, ᱞᱳᱦᱟᱹ ᱨᱮᱱᱟᱜ ᱡᱟᱞ᱾ ᱱᱤᱛᱚᱜ ᱫᱚ ᱫᱮᱣᱨᱟᱞᱤ ᱴᱮᱠᱥᱤ ᱥᱴᱮᱱᱰ ᱨᱮ ᱦᱮᱡ ᱮᱱᱟ᱾ ᱫᱮᱣᱨᱟᱞᱤ, ᱱᱚᱰᱮ ᱠᱷᱚᱱᱟᱜ ᱫᱚ ᱦᱟᱱᱛᱮ ᱪᱮᱛᱟᱱ ᱥᱮᱫ ᱫᱚ ᱴᱮᱠᱥᱤ ᱫᱚ ᱵᱟᱝ ᱪᱟᱞᱟᱜ ᱜᱮᱭᱟ᱾ ᱟᱞᱮ ᱡᱟᱦᱟᱸ ᱞᱮ ᱦᱮᱡ ᱠᱟᱱᱟ, ᱚᱱᱟ ᱫᱚ ᱵᱟᱝ ᱪᱟᱞᱟᱜᱼᱟ᱾ ᱚᱱᱟ ᱞᱟᱹᱜᱤᱫ ᱫᱚ ᱟᱞᱟᱫᱟ ᱱᱚᱰᱮ ᱠᱷᱚᱱᱟᱜ ᱴᱮᱠᱥᱤ ᱧᱟᱢᱚᱜᱼᱟ, ᱚᱱᱟ ᱠᱚᱨᱟᱣ ᱦᱩᱭᱩᱜᱼᱟ᱾ ᱱᱚᱰᱮ ᱠᱷᱚᱱᱟᱜ ᱫᱚ ᱦᱟᱱᱛᱮ ᱪᱮᱛᱟᱱ ᱥᱮᱫ ᱫᱚ ᱴᱮᱠᱥᱤ ᱫᱚ ᱵᱟᱝ ᱪᱟᱞᱟᱜ ᱜᱮᱭᱟ, ᱡᱟᱦᱟᱸ ᱛᱮᱞᱮ ᱦᱮᱡ ᱟᱠᱟᱱᱟ ᱦᱟᱸᱰᱮ ᱠᱷᱚᱱᱟᱜ᱾ ᱚᱱᱟ ᱞᱟᱹᱜᱤᱫ ᱟᱞᱟᱫᱟ ᱱᱚᱰᱮ ᱠᱷᱚᱱᱟᱜ ᱟᱨᱚ ᱵᱷᱟᱲᱟᱭ ᱦᱩᱭᱩᱜᱼᱟ᱾ ᱩᱱᱠᱩ ᱱᱚᱰᱮ ᱠᱷᱚᱱᱟᱜ ᱫᱚ ᱴᱮᱠᱥᱤ, ᱞᱳᱠᱟᱞ ᱴᱮᱠᱥᱤ ᱠᱟᱱ ᱛᱟᱠᱚᱣᱟ, ᱱᱩᱠᱩ ᱵᱷᱟᱲᱟ ᱠᱚ ᱦᱟᱛᱟᱣᱟ᱾ ᱦᱳᱴᱮᱞ ᱥᱮᱫ ᱞᱮ ᱟᱫᱚ ᱞᱮ ᱪᱟᱞᱟᱜ ᱠᱟᱱᱟ ᱱᱚᱰᱮ ᱠᱷᱚᱱᱟᱜ ᱫᱚ ᱟᱞᱟᱫᱟ ᱴᱮᱠᱥᱤ ᱥᱟᱵ ᱠᱟᱛᱮ᱾ ᱟᱞᱮ ᱫᱚ 300 ᱠᱟᱛᱮ ᱠᱚ ᱦᱟᱛᱟᱣ ᱟᱠᱟᱫ ᱛᱟᱞᱮᱭᱟ, ᱤᱭᱟᱹ ᱟᱨᱠᱤ᱾ ᱟᱞᱮ ᱫᱚ ᱵᱮᱥᱤ ᱫᱚ ᱵᱟᱝ ᱥᱟᱺᱜᱤᱧᱟ, 10-15 ᱢᱤᱱᱤᱴ ᱥᱟᱺᱜᱤᱧ ᱜᱮᱭᱟ᱾ ᱟᱨ ᱥᱮᱴᱮᱨ ᱠᱟᱛᱮ ᱫᱮᱠᱷᱟ ᱡᱟᱠ ᱪᱮᱫ ᱞᱮᱠᱟ ᱨᱩᱢ ᱠᱚ ᱧᱮᱞ ᱧᱟᱢᱚᱜ ᱠᱟᱱᱟ᱾ ये रोड कारपेटिंग चल रहा है, तो अमित शाह आ रहा है ना 7 तारीख, इसीलिए सब जगह काम कर रहा है। ᱟᱨ ᱞᱟᱦᱟ ᱨᱮᱱᱟᱜ ᱜᱟᱹᱰᱤ ᱨᱮ ᱯᱩᱱ ᱦᱚᱲ ᱢᱮᱱᱟᱜ ᱞᱮᱭᱟ᱾ ᱱᱚᱰᱮ ᱫᱚ ᱟᱵᱚ ᱥᱮᱫ ᱞᱮᱠᱟ ᱜᱮ ᱵᱩᱡᱷᱟᱹᱜ ᱠᱟᱱᱟ ᱡᱷᱚᱛᱚ᱾ ᱠᱟᱹᱴᱤᱡ ᱪᱟᱞᱟᱝ ᱩᱥᱩᱞ ᱪᱮᱛᱟᱱ ᱞᱟᱛᱟᱨ ᱢᱮᱱᱟᱜᱼᱟ, ᱠᱤᱱᱛᱩ ᱱᱚᱰᱮ ᱫᱚ ᱜᱚᱨᱚᱢ ᱠᱟᱱᱟ᱾ ᱱᱚᱰᱮᱱᱤᱡ ᱪᱟᱹᱞᱩᱭᱤᱡ ᱞᱮ ᱠᱩᱞᱤᱭᱮ ᱠᱟᱱᱟ, ᱩᱱᱤ ᱞᱟᱹᱭᱮᱫᱼᱟ ᱡᱮ 2 ᱫᱤᱱ ᱫᱷᱚᱨᱮ ᱜᱮ ᱜᱚᱨᱚᱢ ᱯᱟᱲᱟᱜ ᱠᱟᱱᱟ, ᱵᱮᱥᱤ ᱫᱤᱱ ᱫᱚ ᱵᱟᱝ᱾ ᱵᱟᱠᱷᱟᱱ ᱫᱚ ᱨᱮᱭᱟᱲ ᱫᱚ ᱨᱮᱭᱟᱲ ᱜᱮᱭᱟ᱾ 7 ᱛᱟᱹᱨᱤᱠᱷ ᱚᱢᱤᱛ ᱥᱟᱦ ᱦᱤᱡᱩᱜ ᱞᱟᱹᱜᱤᱫ, ᱚᱱᱟ ᱦᱚᱛᱮᱡ ᱛᱮ ᱨᱟᱥᱛᱟ ᱠᱚ ᱠᱟᱹᱴᱤᱡ ᱵᱷᱤᱲ ᱵᱷᱟᱲ ᱜᱮᱭᱟ, ᱢᱤᱫ ᱳᱭᱮ ᱜᱮᱭᱟ, ᱚᱱᱟᱛᱮ ᱨᱟᱥᱛᱟ ᱟᱹᱪᱩᱨ ᱟᱹᱪᱩᱨ ᱛᱮ ᱪᱟᱞᱟᱜ ᱦᱩᱭᱩᱜ ᱠᱟᱱ ᱛᱟᱠᱚᱣᱟ ᱡᱚᱛᱚ ᱦᱚᱲ᱾ ᱚᱱᱠᱟᱛᱮ ᱵᱟᱡᱟᱨ ᱜᱷᱟᱴ ᱵᱮᱥ, ᱵᱟᱡᱟᱨ ᱜᱷᱟᱴ ᱵᱷᱟᱜᱮ ᱜᱮᱭᱟ ᱱᱚᱰᱮ᱾ ᱦᱳᱭ, ᱦᱳᱴᱮᱞ ᱞᱳᱱᱟᱠ ᱞᱮ ᱥᱮᱴᱮᱨ ᱮᱱᱟ᱾ ᱛᱚ, ᱚᱲᱟᱜ ᱨᱮ ᱵᱷᱤᱛᱤᱨ ᱨᱮ ᱩᱰᱩᱠ ᱠᱟᱛᱮ ᱞᱤᱧ ᱞᱟᱹᱭᱟ ᱦᱟᱸᱜ ᱪᱮᱫ ᱞᱮᱠᱟ ᱵᱩᱡᱷᱟᱹᱜ ᱠᱟᱱᱟ᱾ ᱨᱩᱢ ᱜᱮᱝᱴᱚᱠ ᱨᱮᱱᱟᱜ᱾ ᱱᱚᱣᱟᱴᱟᱜ ᱨᱩᱢ ᱧᱟᱢ ᱮᱱᱟ ᱜᱮᱝᱴᱚᱠ ᱨᱮᱱᱟᱜ᱾ ᱵᱷᱟᱜᱮ ᱨᱩᱢ ᱠᱟᱱ ᱜᱮᱭᱟ᱾ ᱞᱚᱞᱚ ᱫᱟᱜ ᱠᱚ ᱢᱮᱱᱟᱜᱼᱟ, ᱨᱮᱭᱟᱲ ᱫᱟᱜ ᱠᱚ ᱢᱮᱱᱟᱜᱼᱟ᱾ ᱦᱳᱭ, ᱟᱭᱱᱟ, ᱟᱨᱥᱤ, room, single room, single bed. ᱴᱷᱤᱠ ᱜᱮᱭᱟ, ᱪᱚᱞᱚ ᱞᱟᱛᱟᱨ ᱥᱮᱫ ᱡᱚᱢ ᱧᱩ ᱦᱩᱭ ᱞᱮᱱ ᱜᱮ᱾ ᱱᱚᱜᱼᱚᱭ ᱞᱮ ᱫᱩᱲᱩᱵ ᱠᱟᱱᱟ ᱡᱚᱛᱚ ᱦᱚᱲ ᱡᱚᱢ ᱞᱟᱹᱜᱤᱫ ᱞᱮ᱾ ᱡᱚᱛᱚ ᱨᱩᱢ ᱠᱚ ᱟᱹᱰᱤ ᱢᱚᱡᱽ ᱜᱮᱭᱟ᱾ ᱱᱚᱜᱼᱚᱭ ᱡᱚᱢ ᱞᱟᱹᱜᱤᱫ ᱞᱮ ᱫᱩᱲᱩᱵ ᱠᱟᱱᱟ, ᱡᱚᱢ ᱞᱟᱹᱜᱤᱫ ᱞᱮ᱾ ᱦᱳᱴᱮᱞ ᱦᱚᱸ ᱟᱹᱰᱤ ᱢᱚᱡᱽ ᱜᱮᱭᱟ, ᱟᱹᱰᱤ ᱪᱮᱦᱨᱟ ᱜᱮᱭᱟ᱾ ᱫᱮᱠᱷᱤ ᱡᱚᱢ ᱪᱮᱫᱠᱟ ᱠᱚ ᱮᱢᱚᱜ ᱠᱟᱱᱟ᱾ ᱟᱯᱮ ᱦᱚᱸᱯᱮ ᱦᱮᱡ ᱫᱟᱲᱮᱭᱟᱜᱼᱟ ᱱᱚᱰᱮ, ᱡᱟᱦᱟᱸᱭ ᱜᱮ ᱡᱩᱫᱤ ᱦᱤᱡᱩᱜ ᱨᱮᱱᱟᱜ ᱤᱪᱪᱷᱟᱹ ᱢᱮᱱᱟᱜᱼᱟ, ᱞᱳᱱᱟᱨ ᱨᱮᱥᱴᱩᱨᱮᱱᱴ, ᱜᱮᱝᱴᱚᱠ, ᱞᱳᱱᱟᱨ᱾ ᱦᱮᱸ, ᱜᱮᱝᱴᱚᱠ ᱥᱴᱮ ᱦᱳᱢ ᱞᱳᱱᱟᱨ᱾ ᱛᱤᱨᱮ ᱪᱚᱸᱫᱟ ᱟᱠᱟᱫ ᱠᱤ ᱡᱟᱹᱱᱤ ᱫᱟᱠᱟ ᱵᱚᱱ ᱞᱚᱞᱚ ᱜᱮᱭᱟ᱾ ᱱᱚᱜᱼᱚᱭ ᱱᱚᱰᱮ ᱨᱮᱥᱴᱩᱨᱮᱱᱴ ᱞᱮ ᱦᱮᱡ ᱮᱱᱟ ᱟᱨ ᱞᱮ ᱡᱚᱢᱮᱜᱼᱟ᱾ ᱡᱚᱛᱚ ᱱᱤᱛᱚᱜ ᱡᱚᱢ ᱞᱮ ᱥᱩᱨᱩ ᱠᱟᱜᱼᱟ᱾ ᱟᱹᱰᱤ ᱡᱳᱨ ᱨᱮᱸᱜᱮᱡ ᱟᱠᱟᱫ ᱞᱮᱭᱟ ᱥᱟᱨᱟᱫᱤᱱ ᱨᱮᱸᱜᱮᱡ ᱤᱭᱟᱹᱛᱮ᱾ ᱟᱨ ᱦᱮᱸ, ᱦᱮᱸ, ᱚᱵᱚᱥᱥᱳᱭ᱾ ᱱᱚᱜᱼᱚᱭ ᱵᱷᱟᱞᱮ ᱩᱛᱩ ᱠᱟᱜᱼᱟ ᱠᱚ, ᱵᱟᱸᱫᱷᱟ ᱠᱚᱯᱤ ᱩᱛᱩ ᱢᱤᱫᱴᱟᱝ, ᱦᱟᱹᱠᱩ, ᱪᱟᱴᱱᱤ, ᱯᱟᱯᱚᱲ, ᱢᱤᱫᱴᱟᱝ ᱯᱮᱸᱭᱟᱡᱽ, ᱢᱟᱹᱨᱤᱪ, ᱫᱟᱨᱩᱱ ᱢᱤᱫᱴᱟᱝ ᱨᱮᱥᱤᱯᱤ ᱠᱚ ᱡᱩᱛ ᱠᱟᱜᱼᱟ᱾ ᱦᱮᱡ ᱥᱟᱶ ᱛᱮᱞᱮ ᱡᱚᱢ ᱞᱮ ᱧᱟᱢ ᱟᱠᱟᱫᱟ᱾ ᱨᱮᱸᱜᱮᱡ ᱠᱟᱜ ᱞᱮ ᱟᱹᱰᱤ ᱨᱮᱸᱜᱮᱡ᱾ ᱱᱚᱜᱼᱚᱭ ᱫᱟᱜ ᱜᱞᱟᱥ, ᱠᱷᱩᱵ ᱵᱷᱟᱞᱮ᱾ ᱟᱪᱟᱨ᱾ ᱟᱪᱟᱨ, ᱫᱟᱨᱩᱱ ᱢᱤᱫᱴᱟᱝ ᱵᱮᱵᱚᱥᱛᱷᱟ᱾ ᱥᱚᱸᱜᱮ ᱥᱚᱸᱜᱮ ᱛᱮ ᱚᱱᱟ ᱫᱟᱠᱟ ᱪᱟᱵᱟᱭᱮᱱᱟ, ᱛᱷᱟᱹᱨᱤ ᱨᱮᱱᱟᱜ ᱫᱟᱠᱟ ᱚᱴᱟᱝ ᱩᱛᱟᱹᱨ ᱮᱱᱟ᱾ ᱦᱟᱱᱮ ᱥᱮᱛᱟᱜ ᱞᱮ ᱩᱰᱩᱠ ᱠᱟᱱᱟ, ᱱᱤᱛᱚᱜ ᱞᱮ ᱵᱚᱞᱚᱱ ᱠᱟᱱᱟ᱾ ᱡᱟᱭᱦᱳᱠ, ᱦᱮᱡ ᱦᱩᱭ ᱠᱟᱱᱟ, ᱡᱚᱢ ᱦᱩᱭ ᱞᱮᱱ ᱜᱮ, ᱛᱟᱨᱯᱚᱨᱮ ᱟᱵᱟᱨ ᱫᱮᱠᱷᱟ ᱡᱟᱠ ᱪᱮᱫ ᱵᱚᱱ ᱪᱤᱠᱟᱹᱭᱟ᱾